ᱡᱚᱦᱟᱨ ᱜᱮ ᱜᱟᱛᱮ ᱠᱚ, ᱟᱨᱦᱚᱸ ᱢᱤᱫ ᱫᱚᱢ ᱡᱚᱭᱚᱱᱛᱚ ᱢᱟᱨᱟᱱᱰᱤ ᱥᱴᱩᱰᱤᱭᱳ ᱨᱮ ᱟᱯᱮ ᱡᱚᱛᱚ ᱠᱚᱣᱟᱜ ᱥᱟᱹᱜᱩᱱ ᱫᱟᱨᱟᱢ᱾ ᱫᱮᱞᱟ ᱛᱚᱵᱮ ᱛᱮᱦᱮᱧ ᱫᱚᱵᱚᱱ ᱧᱮᱞᱟ ᱰᱟᱭᱨᱮᱠᱥᱚᱱ ᱱᱮᱢ ᱤᱱ ᱥᱟᱱᱛᱷᱟᱞᱤ, ᱢᱟᱱᱮ ᱥᱟᱱᱛᱷᱟᱞᱤ ᱛᱮ ᱡᱟᱦᱟᱸ ᱫᱤᱥᱟ ᱨᱮᱱᱟᱜ ᱧᱩᱛᱩᱢ ᱠᱟᱱᱟ, ᱚᱱᱟᱜᱮ ᱛᱮᱦᱮᱧ ᱫᱚᱵᱚᱱ ᱧᱮᱞᱟ᱾ ᱟᱨ ᱥᱟᱱᱛᱷᱟᱞᱤ ᱛᱮ ᱫᱤᱥᱟ ᱪᱮᱫ ᱠᱚ ᱢᱮᱛᱟᱜᱼᱟ, ᱚᱱᱟ ᱛᱮᱦᱮᱧ ᱫᱚᱵᱚᱱ ᱧᱮᱞᱟ ᱟᱨ ᱵᱚᱱ ᱟᱸᱡᱚᱢᱟ, ᱴᱷᱤᱠ ᱜᱮᱭᱟ? ᱛᱚ ᱱᱚᱜᱼᱚᱭ ᱡᱚᱛᱚ ᱠᱷᱚᱱ ᱪᱮᱛᱟᱱ ᱨᱮ ᱚᱞ ᱠᱟᱱᱟ ᱰᱟᱭᱨᱮᱠᱥᱚᱱ ᱱᱮᱢ ᱤᱱ ᱥᱟᱱᱛᱷᱟᱞᱤ, ᱴᱷᱤᱠ ᱜᱮᱭᱟ? ᱱᱚᱜᱼᱚᱭ ᱱᱚᱰᱮ ᱪᱮᱱᱮᱞ ᱨᱮᱱᱟᱜ ᱧᱩᱛᱩᱢ ᱚᱞ ᱦᱩᱭ ᱠᱟᱱᱟ ᱡᱚᱭᱚᱱᱛᱚ ᱢᱟᱨᱟᱱᱰᱤ ᱥᱴᱟᱰᱤ, ᱴᱷᱤᱠ ᱜᱮᱭᱟ? ᱟᱨ ᱱᱚᱣᱟ ᱫᱚ ᱯᱩᱛᱷᱤ ᱠᱚᱨᱮ ᱫᱚ ᱵᱟᱯᱮ ᱧᱟᱢᱟ, ᱱᱚᱣᱟ ᱫᱚ ᱤᱧ ᱛᱮᱧ ᱵᱮᱱᱟᱣ ᱠᱟᱫᱟ, ᱤᱧᱟᱹᱜ ᱛᱤ ᱛᱮᱧ ᱵᱮᱱᱟᱣ ᱠᱟᱫᱟ᱾ ᱟᱨ ᱱᱚᱣᱟ ᱫᱚ ᱞᱮᱯᱴᱚᱯ ᱨᱮ MS word ᱨᱮᱧ ᱵᱮᱱᱟᱣ ᱠᱟᱫᱟ, ᱴᱷᱤᱠ ᱜᱮᱭᱟ? ᱡᱟᱦᱟᱸᱭ ᱠᱚ ᱡᱩᱫᱤ ᱱᱚᱝᱠᱟ ᱵᱮᱱᱟᱣ ᱥᱟᱱᱟ ᱯᱮᱭᱟ, ᱛᱚᱵᱮ ᱤᱧ ᱴᱷᱮᱱ ᱯᱮ ᱡᱳᱜᱟᱡᱳᱜᱽ ᱫᱟᱲᱮᱭᱟᱜᱼᱟ ᱠᱚᱢᱮᱱᱴ ᱠᱟᱛᱮ, ᱴᱷᱤᱠ ᱜᱮᱭᱟ? ᱟᱨᱤᱧ ᱞᱟᱹᱭ ᱟᱯᱮᱭᱟ᱾ ᱛᱚ ᱱᱚᱣᱟ ᱫᱚ MS word ᱨᱮ ᱤᱧ ᱛᱮᱧ ᱵᱮᱱᱟᱣ ᱠᱟᱫᱟ, ᱟᱨ ᱢᱚᱰᱮᱞᱤᱝ ᱦᱚᱸ ᱤᱧ ᱛᱮᱜᱮ, ᱴᱷᱤᱠ ᱜᱮᱭᱟ? ᱥᱚᱵ ᱠᱤᱪᱷᱩ ᱜᱮ᱾ ᱛᱚ ᱱᱚᱰᱮ ᱚᱞ ᱠᱟᱱᱟ, ᱡᱟᱦᱟᱸ ᱟᱵᱚ ᱫᱚᱵᱚᱱ ᱢᱮᱛᱟᱜᱼᱟ ᱰᱟᱭᱨᱮᱠᱥᱚᱱ, ᱚᱱᱟ ᱫᱚ ᱟᱵᱚ ᱥᱟᱱᱛᱷᱟᱞᱤ ᱛᱮᱫᱚ ᱥᱮᱦᱮᱫ ᱥᱮ ᱱᱟᱠᱷᱟ ᱦᱚᱸᱵᱚᱱ ᱢᱮᱱ ᱫᱟᱲᱮᱭᱟᱜᱼᱟ, ᱴᱷᱤᱠ ᱜᱮᱭᱟ? ᱛᱚ ᱥᱮᱦᱮᱫ ᱵᱟᱝ ᱱᱟᱠᱷᱟ ᱧᱩᱛᱩᱢ ᱥᱟᱱᱛᱷᱟᱞᱤ ᱛᱮ ᱱᱚᱰᱮ ᱚᱞ ᱠᱟᱱᱟ, ᱴᱷᱤᱠ ᱜᱮᱭᱟ? ᱛᱚ ᱱᱚᱰᱮ ᱵᱚᱱ ᱧᱮᱞᱟ, ᱡᱟᱦᱟᱸ ᱫᱤᱥᱟ ᱠᱟᱱᱟ, ᱡᱟᱦᱟᱸ ᱵᱚᱞᱮ ᱱᱟᱠᱷᱟ ᱠᱟᱱᱟ, ᱥᱮᱦᱮᱫ ᱵᱚᱱ ᱢᱮᱛᱟᱜᱼᱟ ᱡᱟᱦᱟᱸ, ᱚᱱᱟ ᱫᱚ 10 ᱦᱟᱹᱴᱤᱧ ᱨᱮ ᱢᱮᱱᱟᱜᱼᱟ᱾ ᱛᱚ 10 ᱦᱟᱹᱴᱤᱧ ᱨᱮᱫᱚ ᱪᱮᱫ ᱞᱮᱠᱟ? ᱟᱵᱚ ᱢᱟᱵᱚᱱ ᱵᱟᱲᱟᱭᱟ ᱯᱩᱨᱚᱵᱽ, ᱯᱚᱪᱷᱤᱢ, ᱩᱛᱛᱚᱨ, ᱫᱚᱠᱠᱷᱤᱱ, ᱴᱷᱤᱠ ᱜᱮᱭᱟ? ᱟᱵᱚ ᱫᱚ ᱯᱩᱱᱭᱟ ᱵᱚᱱ ᱢᱮᱱᱟ ᱫᱤᱥᱟ ᱫᱚ᱾ ᱟᱫᱚ ᱚᱱᱟᱜᱮ ᱟᱵᱚ ᱥᱟᱱᱛᱷᱟᱞᱤ ᱛᱮ ᱟᱨ ᱤᱝᱞᱤᱥ ᱛᱮ ᱟᱨ ᱪᱮᱫ ᱞᱮᱠᱟ ᱵᱚᱱ ᱢᱮᱛᱟᱜᱼᱟ ᱥᱮ ᱚᱠᱟ ᱠᱚᱵᱚᱱ ᱢᱮᱛᱟᱜᱼᱟ? ᱛᱚ ᱡᱚᱛᱚ ᱠᱷᱚᱱ ᱞᱟᱦᱟ ᱟᱵᱚ ᱯᱩᱨᱩᱵ ᱱᱟᱠᱷᱟ ᱵᱚᱱ ᱧᱮᱞᱟ᱾ ᱛᱚ ᱯᱩᱨᱩᱵ ᱱᱟᱠᱷᱟ ᱡᱩᱫᱤ ᱵᱚᱱ ᱛᱤᱸᱜᱩ ᱠᱚᱜᱼᱟ ᱟᱨ ᱯᱩᱨᱩᱵ ᱱᱟᱠᱷᱟ ᱵᱚᱱ ᱥᱟᱢᱟᱝ ᱠᱟᱜᱼᱟ, ᱛᱚ ᱚᱱᱟ ᱫᱚᱵᱚᱱ ᱢᱮᱛᱟᱜᱼᱟ ᱥᱟᱢᱟᱝ ᱥᱮᱫ, ᱤᱥᱴ, ᱡᱟᱦᱟᱸ ᱤᱝᱞᱤᱥ ᱛᱮᱫᱚ ᱤᱥᱴ ᱦᱩᱭᱩᱜ ᱠᱟᱱᱟ, ᱛᱚ ᱚᱱᱟ ᱫᱚ ᱵᱚᱱ ᱢᱮᱛᱟᱜᱼᱟ ᱥᱟᱢᱟᱝ ᱥᱮᱫ᱾ ᱟᱨ ᱫᱮᱭᱟ ᱱᱟᱠᱷᱟ ᱡᱟᱦᱟᱸ ᱵᱚᱱ ᱧᱮᱞ ᱧᱟᱢᱮᱜᱼᱟ, ᱚᱱᱟ ᱫᱚ ᱳᱭᱮᱥᱴ, ᱢᱮᱱ ᱫᱚ ᱯᱟᱪᱷᱮ ᱥᱮᱫ, ᱴᱷᱤᱠ ᱜᱮᱭᱟ? ᱥᱟᱢᱟᱝ ᱥᱮᱫ ᱟᱨ ᱳᱭᱮᱥᱴ ᱫᱚ ᱯᱟᱪᱷᱮ ᱥᱮᱫ᱾ ᱛᱚ ᱦᱩᱭᱱᱟ ᱤᱥᱴ ᱢᱟᱱᱮ ᱯᱩᱨᱵ, ᱢᱮᱱ ᱫᱚ ᱥᱟᱢᱟᱝ ᱥᱮᱫ, ᱳᱭᱮᱥᱴ ᱢᱮᱱ ᱫᱚ ᱯᱚᱥᱪᱤᱢ, ᱢᱮᱱ ᱫᱚ ᱯᱟᱪᱷᱮ ᱥᱮᱫ, ᱴᱷᱤᱠ ᱜᱮᱭᱟ? ᱟᱨ ᱡᱟᱦᱟᱸ ᱞᱮᱸᱜᱟᱛᱤ ᱱᱟᱠᱷᱟ, ᱚᱱᱟ ᱱᱚᱜᱼᱚᱭ ᱵᱚᱱ ᱧᱮᱞ ᱫᱟᱲᱮᱭᱟᱜᱼᱟ ᱱᱚᱨᱛᱷ, ᱤᱝᱞᱤᱥ ᱛᱮ ᱡᱟᱦᱟᱸ ᱵᱚᱱ ᱢᱮᱛᱟᱜ ᱠᱟᱱᱟ ᱱᱚᱨᱛᱷ, ᱚᱱᱟ ᱫᱚ ᱠᱚᱸᱭᱮ ᱥᱮᱫ᱾ ᱪᱮᱫ ᱵᱚᱱ ᱢᱮᱛᱟᱜᱼᱟ? ᱠᱚᱸᱭᱮ ᱥᱮᱫ᱾ ᱱᱚᱨᱛᱷ ᱫᱚ ᱠᱚᱸᱭᱮ ᱥᱮᱫ, ᱴᱷᱤᱠ ᱜᱮᱭᱟ? ᱟᱨ ᱥᱟᱣᱩᱛᱷ, ᱥᱟᱣᱩᱛᱷ ᱫᱚ ᱦᱩᱭᱱᱟ ᱮᱛᱚᱢ ᱥᱮᱫ᱾ ᱛᱚ ᱱᱚᱜᱼᱚ ᱱᱚᱝᱠᱟ ᱯᱩᱱᱭᱟ ᱡᱟᱦᱟᱸ ᱥᱮᱦᱮᱫ ᱱᱟᱠᱷᱟ ᱨᱮᱱᱟᱜ ᱧᱩᱛᱩᱢ ᱵᱚᱱ ᱧᱮᱞ ᱠᱮᱫᱟ ᱱᱚᱜᱼᱚ ᱱᱚᱝᱠᱟ᱾ ᱛᱚ ᱟᱨᱦᱚᱸ ᱡᱟᱦᱟᱸ ᱚᱱᱟ ᱯᱩᱱ ᱠᱚᱱᱟ ᱛᱟᱦᱮᱱᱟ, ᱚᱱᱟ ᱯᱩᱱ ᱠᱚᱱᱟ ᱨᱮᱱᱟᱜ ᱧᱩᱛᱩᱢ ᱫᱚ ᱪᱮᱫ ᱵᱚᱱ ᱢᱮᱛᱟᱜᱼᱟ? ᱡᱮᱢᱚᱱ ᱤᱥᱴ ᱟᱨ ᱱᱚᱨᱛᱷ ᱛᱟᱞᱟ ᱨᱮᱱᱟᱜ ᱠᱩᱱ ᱫᱚ ᱪᱮᱫ ᱵᱚᱱ ᱢᱮᱛᱟᱜᱼᱟ? ᱛᱚ ᱚᱱᱟ ᱫᱚᱵᱚᱱ ᱢᱮᱛᱟᱜᱼᱟ ᱱᱚᱨᱛᱷ ᱤᱥᱴ᱾ ᱟᱵᱚ ᱥᱟᱱᱛᱟᱲᱤ ᱛᱮᱫᱚ ᱠᱚᱭᱮ ᱥᱟᱢᱟᱝ, ᱴᱷᱤᱠ ᱜᱮᱭᱟ᱾ ᱩᱥᱠᱮ ᱵᱟᱫ ᱱᱚᱰᱮ ᱵᱚᱱ ᱧᱮᱞᱟ ᱤᱥᱴ ᱟᱨ ᱥᱟᱣᱩᱛᱷ ᱛᱟᱞᱟᱨᱮ ᱡᱟᱦᱟᱸ ᱠᱚᱱᱟ ᱵᱮᱱᱟᱜᱼᱟ, ᱚᱱᱟ ᱫᱚᱵᱚᱱ ᱢᱮᱛᱟᱜᱼᱟ ᱥᱟᱣᱩᱛᱷ ᱤᱥᱴ, ᱢᱮᱱᱫᱚ ᱮᱛᱚᱢ ᱥᱟᱢᱟᱝ, ᱴᱷᱤᱠ ᱜᱮᱭᱟ᱾ ᱟᱨ ᱥᱟᱣᱩᱛᱷ ᱟᱨ ᱳᱭᱮᱥᱴ ᱛᱟᱞᱟᱨᱮ ᱡᱟᱦᱟᱸ ᱠᱚᱱᱟ ᱵᱮᱱᱟᱜᱼᱟ, ᱚᱱᱟ ᱫᱚᱵᱚᱱ ᱢᱮᱛᱟᱜᱼᱟ ᱥᱟᱣᱩᱛᱷ ᱳᱭᱮᱥᱴ, ᱢᱮᱱᱫᱚ ᱮᱛᱚᱢ ᱯᱟᱪᱮ, ᱴᱷᱤᱠ ᱜᱮᱭᱟ᱾ ᱟᱨ ᱳᱭᱮᱥᱴ ᱱᱚᱨᱛᱷ ᱛᱟᱞᱟᱨᱮ ᱡᱟᱦᱟᱸ ᱠᱚᱱᱟ ᱵᱮᱱᱟᱜᱼᱟ, ᱱᱚᱣᱟ ᱫᱚᱵᱚᱱ ᱢᱮᱛᱟᱜᱼᱟ ᱱᱚᱨᱛᱷ ᱳᱭᱮᱥᱴ, ᱢᱮᱱᱫᱚ ᱠᱚᱸᱭᱮ ᱯᱟᱪᱷᱮ᱾ ᱛᱚ ᱱᱚᱜᱼᱚ ᱱᱚᱝᱠᱟ ᱱᱚᱣᱟ ᱫᱚ ᱦᱩᱭᱱᱟ ᱤᱨᱟᱹᱞ ᱜᱚᱴᱟᱝ᱾ ᱟᱨ ᱞᱟᱛᱟᱨ ᱨᱮ ᱡᱟᱦᱟᱸ ᱚᱞ ᱟᱠᱟᱱᱟ ᱟᱯ, ᱢᱮᱱᱫᱚ ᱥᱮᱨᱢᱟ ᱥᱮᱫ, ᱢᱮᱱᱫᱚ ᱪᱮᱛᱟᱱ ᱨᱮ, ᱟᱨ ᱰᱟᱣᱩᱱ ᱢᱮᱱᱫᱚ ᱚᱛ ᱥᱮᱫ, ᱴᱷᱤᱠ ᱜᱮᱭᱟ᱾ ᱛᱚ ᱱᱚᱜᱼᱚ ᱱᱚᱝᱠᱟ 10ᱴᱤ, ᱢᱮᱱᱫᱚ 10 ᱜᱚᱴᱟᱝ ᱥᱮᱦᱮᱫ ᱧᱩᱛᱩᱢ ᱵᱚᱱ ᱧᱮᱞ ᱠᱮᱫᱟ, ᱴᱷᱤᱠ ᱜᱮᱭᱟ᱾ ᱟᱨ ᱢᱤᱫ ᱫᱚᱢ ᱵᱚᱱ ᱫᱚᱦᱲᱟ ᱞᱮᱜᱮ᱾ ᱥᱟᱢᱟᱝ, ᱯᱟᱪᱮ, ᱠᱚᱸᱭᱮ, ᱮᱛᱚᱢ᱾ ᱱᱚᱰᱮ ᱵᱚᱱ ᱧᱮᱞᱟ ᱠᱚᱸᱭᱮ ᱥᱟᱢᱟᱝ, ᱮᱛᱚᱢ ᱥᱟᱢᱟᱝ, ᱮᱛᱚᱢ ᱯᱟᱪᱮ ᱟᱨ ᱠᱚᱸᱭᱮ ᱯᱟᱪᱮ᱾ ᱟᱨ ᱪᱮᱛᱟᱱ ᱥᱮᱫ ᱫᱚᱵᱚᱱ ᱢᱮᱛᱟᱜᱼᱟ ᱟᱯ, ᱢᱮᱱᱫᱚ ᱥᱮᱨᱢᱟ ᱥᱮᱫ ᱟᱨ ᱚᱛ ᱥᱮᱫ, ᱴᱷᱤᱠ ᱜᱮᱭᱟ᱾ ᱢᱟ ᱛᱚᱵᱮ ᱛᱮᱦᱮᱧᱟᱜ ᱵᱷᱤᱰᱤᱭᱳ ᱫᱚ ᱱᱚᱰᱮ ᱦᱟᱹᱵᱤᱡ ᱜᱮ ᱢᱩᱪᱟᱹᱫ ᱮᱱᱟ᱾ ᱟᱨ ᱡᱟᱣ ᱞᱮᱠᱟ ᱜᱤᱧ ᱢᱮᱱᱟ, ᱡᱟᱦᱟᱸᱭ ᱡᱩᱫᱤ ᱱᱚᱝᱠᱟᱱᱟᱜ ᱱᱟᱣᱟ ᱱᱟᱣᱟ ᱵᱷᱤᱰᱤᱭᱳ ᱧᱮᱞ ᱥᱟᱱᱟ ᱯᱮᱭᱟ, ᱛᱚᱵᱮ ᱡᱚᱭᱚᱱᱛᱚ ᱢᱟᱨᱟᱱᱰᱤ ᱥᱴᱟᱰᱤ ᱪᱮᱱᱮᱞ ᱥᱟᱵᱥᱠᱨᱟᱭᱤᱵ ᱠᱟᱛᱮ ᱫᱚᱦᱚ ᱠᱟᱜ ᱯᱮ ᱟᱨ ᱵᱮᱞ ᱵᱟᱴᱚᱱ ᱦᱚᱸ ᱡᱚᱴᱮᱫ ᱠᱟᱛᱮ ᱫᱚᱦᱚ ᱠᱟᱛᱟᱵᱚᱱ ᱯᱮ, ᱪᱮᱫᱟᱜ ᱥᱮ ᱱᱚᱝᱠᱟ ᱜᱮ ᱱᱟᱣᱟ ᱱᱟᱣᱟ ᱵᱷᱤᱰᱤᱭᱳ ᱡᱚᱛᱚ ᱠᱷᱚᱱ ᱞᱟᱦᱟᱨᱮ ᱟᱯᱮ ᱴᱷᱮᱱ ᱥᱮᱴᱮᱨᱚᱜᱼᱟ ᱟᱨ ᱯᱮ ᱧᱮᱞ ᱫᱟᱲᱮᱭᱟᱜᱼᱟ᱾ ᱢᱟ ᱛᱚᱵᱮ ᱛᱮᱦᱮᱧᱟᱜ ᱵᱷᱤᱰᱤᱭᱳ ᱫᱚ ᱱᱚᱰᱮ ᱜᱮ ᱢᱩᱪᱟᱹᱫ ᱮᱱᱟ᱾ ᱢᱟ ᱛᱚᱵᱮ ᱮᱱᱠᱷᱟᱱ ᱡᱚᱦᱟᱨ ᱡᱚᱛᱚ ᱠᱚ᱾